ᱢᱤᱫ ᱫᱚᱢ ᱫᱚ ᱱᱚᱣᱟ ᱫᱩᱨᱞᱟᱹᱭ ᱧᱩᱛᱩᱢ ᱛᱮ ᱯᱤᱥ ᱯᱨᱮᱭᱟᱨ ᱞᱮ ᱯᱨᱳᱜᱨᱟᱢ ᱠᱮᱫᱟ ᱞᱮ᱾ ᱟᱨᱦᱚᱸ ᱥᱟᱨᱮᱡᱟᱜ ᱫᱤᱱ ᱨᱮ ᱯᱤᱥ ᱯᱨᱮᱭᱟᱨ ᱯᱨᱳᱜᱨᱟᱢ ᱨᱮ ᱢᱮᱱᱟᱜ ᱞᱮᱭᱟ᱾ ᱟᱨ ᱚᱱᱟ ᱠᱚ ᱫᱤᱱ ᱛᱟᱹᱨᱤᱠᱷ ᱴᱷᱤᱠ ᱞᱮᱱᱠᱷᱟᱱ ᱥᱳᱥᱟᱞ ᱢᱤᱰᱤᱭᱟ ᱢᱟᱫᱽᱫᱷᱚᱢ ᱛᱮ ᱥᱮ ᱪᱤᱴᱷᱤ ᱟᱠᱟᱨ ᱛᱮᱦᱚᱸ ᱥᱟᱱᱟᱢ ᱠᱚ ᱵᱚᱱ ᱵᱟᱰᱟᱭ ᱦᱚᱪᱚᱣᱟ, ᱡᱮᱢᱚᱱ ᱯᱤᱥ ᱯᱨᱮᱭᱟᱨ ᱨᱮᱵᱚᱱ ᱥᱮᱴᱮᱨᱚᱜ ᱢᱟ᱾ ᱟᱨ ᱢᱟᱱᱣᱟ ᱠᱚ ᱛᱟᱞᱟ ᱨᱮᱢᱟ ᱚᱱᱠᱟ ᱛᱟᱦᱮᱱ ᱜᱮᱭᱟ, ᱢᱮᱱᱠᱷᱟᱱ ᱪᱚᱴ ᱨᱮᱱ ᱤᱥᱥᱚᱨ ᱵᱟᱵᱟ ᱠᱚᱭᱚᱜ ᱠᱟᱛᱮ ᱟᱵᱚ ᱛᱟᱞᱟᱨᱮ ᱢᱟᱱᱚᱵᱚᱛᱟ ᱡᱩᱫᱤ ᱥᱟᱹᱨᱤᱜᱮ ᱵᱚᱱ ᱫᱤᱥᱟᱹᱭᱟ ᱟᱨ ᱵᱚᱱ ᱵᱩᱡᱷᱟᱹᱣᱟ, ᱛᱚᱵᱮ ᱯᱤᱥ ᱯᱨᱮᱭᱟᱨ ᱟᱵᱚ ᱛᱟᱞᱟᱨᱮ ᱛᱟᱦᱮᱱ ᱨᱮᱭᱟᱜ ᱡᱟᱹᱨᱩᱲ ᱢᱮᱱᱟᱜᱼᱟ᱾ ᱟᱨ ᱞᱮ ᱧᱮᱞᱮᱫ ᱠᱟᱱᱟ, ᱟᱞᱮ ᱫᱚ ᱡᱮᱦᱮᱛᱩ ᱮᱴᱟᱜ ᱮᱴᱟᱜ ᱠᱚ ᱥᱚᱸᱜᱮ ᱞᱮ ᱛᱟᱦᱮᱱ ᱠᱟᱱᱟ᱾ ᱛᱮᱦᱮᱧ ᱵᱚᱱ ᱢᱮᱱ ᱞᱮᱠᱷᱟᱱ ᱱᱩᱠᱩ ᱱᱚᱣᱟ ᱵᱚᱰᱳᱞᱮᱱᱰ ᱨᱮ ᱢᱮᱱᱟᱜ ᱵᱚᱱ ᱵᱚᱰᱳ ᱠᱚ ᱫᱚ ᱡᱟᱹᱛ ᱞᱟᱹᱜᱤᱫ, ᱟᱠᱚᱣᱟᱜ ᱡᱟᱭᱜᱟ ᱞᱟᱹᱜᱤᱫ ᱟᱨ ᱟᱠᱚᱣᱟᱜ ᱢᱟᱱᱚᱵᱚᱛᱟ ᱨᱮᱭᱟᱜ ᱢᱤᱫᱴᱮᱱ ᱯᱚᱨᱤᱪᱷᱚᱱᱱᱚᱛᱟ ᱫᱚᱦᱚᱭ ᱞᱟᱹᱜᱤᱫ ᱦᱟᱡᱟᱨ ᱦᱟᱡᱟᱨ ᱦᱚᱲ ᱡᱟᱣᱨᱟ ᱠᱟᱛᱮ ᱯᱤᱥ ᱯᱨᱮᱭᱟᱨ ᱨᱮᱠᱚ ᱚᱝᱥᱚᱜᱨᱚᱦᱚᱱᱮᱫ ᱠᱟᱱᱟ᱾ ᱟᱨ ᱚᱱᱠᱟᱛᱮ ᱛᱮᱦᱮᱧ ᱧᱮᱞ ᱞᱮᱠᱷᱟᱱ ᱢᱤᱢᱤᱫ ᱥᱚᱝᱥᱛᱷᱟ ᱠᱚ ᱚᱱᱟᱨᱮ ᱟᱹᱰᱤ ᱡᱳᱨᱫᱟᱨ ᱢᱮᱱᱟᱜ ᱠᱚᱣᱟ ᱟᱨ ᱟᱠᱚ ᱛᱟᱞᱟᱨᱮ ᱚᱱᱟ ᱥᱟᱱᱛᱤ ᱯᱨᱤᱭᱚ ᱡᱤᱱᱤᱥ ᱠᱚ ᱫᱚᱦᱚ ᱟᱹᱜᱩ ᱫᱟᱲᱮ ᱠᱟᱣᱫᱟ, ᱚᱱᱟ ᱟᱞᱮᱭᱟᱜ ᱢᱮᱫ ᱛᱮᱞᱮ ᱧᱮᱞ ᱟᱠᱟᱫᱼᱟ᱾ ᱛᱮᱦᱮᱧ ᱨᱟᱹᱥᱠᱟᱹᱜ ᱠᱟᱱᱟᱞᱮ᱾ ᱱᱚᱣᱟ ᱪᱟᱞᱟᱣᱮᱱᱟ ᱡᱟᱱᱩᱣᱟᱨᱤ ᱨᱮᱭᱟᱜ 20 ᱛᱟᱹᱨᱤᱠᱷ ᱨᱮ ᱚᱠᱟ ᱫᱩᱨᱞᱟᱹᱭ ᱦᱩᱭ ᱞᱮᱱᱟ ᱱᱚᱣᱟ ᱠᱟᱹᱨᱤᱜᱟᱸᱣ ᱟᱛᱳ ᱨᱮ, ᱟᱨ ᱚᱱᱟ ᱫᱩᱨᱞᱟᱹᱭ ᱧᱮᱞᱛᱮ ᱥᱟᱹᱨᱤᱜᱮ ᱤᱭᱩᱱᱟᱭᱴᱮᱰ ᱥᱟᱱᱛᱟᱞ ᱠᱷᱨᱤᱥᱴᱟᱱ ᱠᱟᱣᱩᱱᱥᱤᱞ ᱟᱹᱰᱤ ᱟᱸᱴᱮ ᱦᱩᱫᱤᱥᱮᱫ ᱠᱟᱱ ᱛᱟᱦᱮᱸ ᱠᱟᱱᱟ ᱟᱨ ᱱᱩᱠᱩ ᱜᱚᱲᱚ ᱠᱚ ᱞᱟᱹᱜᱤᱫ᱾ ᱟᱨ ᱢᱮᱱᱠᱷᱟᱱ ᱱᱩᱠᱩ ᱜᱚᱲᱚ ᱠᱚ ᱨᱮᱭᱟᱜ ᱛᱮᱦᱮᱧᱟᱜ ᱢᱤᱫᱴᱮᱱ ᱤᱥᱚᱨ ᱵᱟᱵᱟᱭ ᱜᱚᱲᱚᱭᱮᱱᱟ᱾ ᱟᱨ ᱛᱮᱦᱮᱧ ᱫᱚ ᱱᱩᱠᱩ ᱤᱭᱩᱱᱟᱭᱴᱮᱰ ᱥᱟᱱᱛᱟᱞ ᱠᱷᱨᱤᱥᱴᱟᱱ ᱠᱟᱣᱩᱱᱥᱤᱞᱟᱜ ᱜᱚᱲᱚ ᱥᱮᱫ ᱞᱮᱠᱟᱛᱮ ᱢᱤᱫ ᱜᱷᱟᱨᱚᱸᱡᱽ ᱨᱮ ᱵᱟᱨ ᱵᱟᱱ ᱠᱟᱛᱮ ᱴᱤᱱ ᱮᱢᱚᱜ ᱨᱮᱭᱟᱜ ᱱᱚᱣᱟ ᱯᱨᱳᱜᱨᱟᱢ ᱠᱟᱱ ᱛᱟᱞᱮᱭᱟ᱾ ᱟᱨ ᱦᱤᱡᱩᱜ ᱠᱟᱱ ᱫᱤᱱ ᱨᱮ ᱱᱚᱰᱮ ᱠᱚ ᱤᱫᱤ ᱠᱟᱛᱮ ᱟᱨ ᱪᱮᱫ ᱪᱮᱫ ᱦᱩᱫᱤᱥ ᱡᱚᱝᱟᱜ ᱟᱯᱮᱭᱟᱜ ᱢᱮᱱᱟᱜ ᱛᱟᱯᱮᱭᱟ? ᱱᱚᱰᱮᱱ ᱠᱚ ᱤᱫᱤ ᱠᱟᱛᱮ ᱥᱟᱨᱮᱡᱟᱜ ᱫᱤᱱ ᱨᱮ ᱦᱩᱫᱤᱥ ᱡᱚᱝᱟᱜ ᱢᱮᱱᱟᱜ ᱛᱟᱞᱮᱭᱟ ᱡᱮ ᱱᱩᱠᱩ ᱜᱷᱟᱨᱚᱸᱡᱽ ᱵᱮᱱᱟᱣ ᱨᱮ ᱠᱟᱹᱢᱤ ᱠᱟᱹᱥᱱᱤ ᱛᱮ ᱜᱚᱲᱚ ᱠᱚ ᱨᱮᱭᱟᱜ ᱞᱮ ᱦᱩᱫᱤᱥᱮᱫ ᱠᱟᱱᱟ᱾ ᱟᱨ ᱮᱠᱮᱱ ᱟᱞᱮ ᱢᱚᱛᱚ ᱫᱚ ᱵᱟᱝ, ᱡᱮᱢᱚᱱ ᱡᱚᱛᱚ ᱦᱚᱲ ᱜᱮ ᱟᱯᱟᱱ ᱟᱹᱯᱤᱱ ᱫᱟᱭᱤᱛᱛᱚ ᱡᱮᱢᱚᱱ ᱵᱚᱱ ᱫᱚᱦᱚᱭ ᱟᱨ ᱱᱩᱠᱩ ᱫᱩᱨᱞᱟᱹᱭ ᱟᱠᱟᱱ ᱱᱩᱠᱩ ᱵᱚᱭᱦᱟ ᱠᱚ ᱡᱮᱢᱚᱱ ᱜᱷᱟᱨᱚᱸᱡᱽ ᱵᱮᱱᱟᱣ ᱨᱮ ᱛᱷᱚᱲᱟ ᱛᱷᱚᱲᱤ ᱵᱚᱱ ᱜᱚᱲᱚ ᱫᱟᱲᱮᱭᱟᱠᱚ, ᱱᱚᱣᱟ ᱥᱟᱱᱟᱢ ᱦᱚᱲ ᱴᱷᱮᱱ ᱟᱞᱮᱭᱟᱜ ᱟᱨᱫᱟᱥ ᱞᱮ ᱫᱚᱦᱚᱭᱮᱫ ᱠᱟᱱᱟ᱾ ᱢᱤᱫᱴᱮᱡ ᱥᱟᱱᱛᱤ ᱯᱚᱨᱤᱵᱮᱥ ᱟᱹᱜᱩᱭ ᱞᱟᱹᱜᱤᱫ ᱛᱮ ᱚᱱᱠᱟ ᱟᱯᱮ ᱥᱮᱫ ᱠᱷᱚᱱ ᱥᱮ ᱟᱯᱮᱭᱟᱜ ᱠᱟᱣᱩᱱᱥᱤᱞ ᱥᱮᱫ ᱠᱷᱚᱱ ᱩᱱᱠᱩ ᱛᱟᱞᱟᱨᱮ ᱱᱚᱝᱠᱟᱱᱟᱜ ᱱᱚᱰᱮ ᱪᱮᱫ ᱞᱮᱠᱟ ᱯᱮ ᱦᱩᱫᱤᱥ ᱠᱮᱫᱟ ᱡᱮ ᱩᱱᱠᱩ ᱛᱟᱞᱟᱨᱮ ᱥᱟᱱᱛᱤ ᱯᱚᱨᱤᱵᱮᱥ ᱦᱤᱡᱩᱜᱼᱟ ᱢᱮᱱᱛᱮ? ᱥᱟᱱᱛᱤ ᱯᱚᱨᱤᱵᱮᱥ ᱫᱚ ᱡᱟᱹᱨᱩᱲ ᱜᱮ ᱦᱤᱡᱩᱜᱼᱟ᱾ ᱮᱱᱛᱮᱫ ᱱᱚᱣᱟ ᱫᱚ ᱢᱟᱱᱚᱵᱚᱛᱟ ᱨᱮᱭᱟᱜ ᱟᱹᱰᱤ ᱡᱟᱹᱨᱩᱲ ᱢᱮᱱᱟᱜᱼᱟ᱾ ᱟᱨ ᱛᱤᱨᱮ ᱢᱟᱱᱚᱵᱚᱛᱟ ᱨᱮ ᱡᱚᱛᱚ ᱦᱚᱲ ᱢᱤᱫᱴᱮᱱ ᱥᱚᱪᱮᱛᱚᱱ ᱨᱮᱵᱚᱱ ᱛᱟᱦᱮᱱᱟ, ᱵᱟᱰᱟᱭ ᱨᱮᱵᱚᱱ ᱛᱟᱦᱮᱱᱟ, ᱟᱵᱚ ᱦᱚᱸ ᱢᱤᱫ ᱢᱟᱱᱣᱟ ᱠᱟᱱᱟ ᱵᱚᱱ, ᱤᱥᱥᱚᱨ ᱨᱮᱱ ᱥᱤᱨᱡᱚᱱ ᱠᱟᱱᱟ ᱵᱚᱱ, ᱛᱤᱨᱮᱵᱚᱱ ᱵᱩᱡᱷᱟᱹᱣ ᱫᱟᱲᱮᱭᱟᱜᱼᱟ, ᱩᱱᱨᱮ ᱢᱟᱱᱣᱟ ᱠᱚ ᱛᱟᱞᱟᱨᱮ ᱥᱟᱹᱨᱤᱜᱮ ᱥᱟᱱᱛᱤ ᱥᱮ ᱥᱩᱞᱩᱠ ᱦᱤᱡᱩᱜᱼᱟ᱾ ᱱᱚᱣᱟ ᱵᱩᱡᱷᱟᱹᱯᱩᱨᱟ ᱢᱤᱢᱤᱫ ᱢᱟᱱᱣᱟ ᱴᱷᱮᱱ ᱛᱟᱦᱮᱱᱟ᱾ ᱢᱮᱱᱠᱷᱟᱱ ᱛᱮᱦᱮᱧ ᱟᱵᱚ ᱵᱟᱵᱚᱱ ᱵᱟᱲᱟᱭᱟ ᱡᱮ ᱟᱵᱚ ᱢᱤᱫᱴᱮᱱ ᱥᱤᱨᱡᱚᱱ ᱠᱟᱱᱟ ᱵᱚᱱ ᱢᱮᱱᱛᱮ᱾ ᱥᱤᱨᱡᱚᱱ ᱨᱮᱭᱟᱜ ᱡᱚᱛᱚ ᱦᱚᱲᱟᱜ ᱫᱟᱭᱤᱛᱛᱚ ᱢᱮᱱᱟᱜᱼᱟ, ᱟᱯᱱᱟᱨᱟᱜ ᱡᱤᱵᱚᱱ ᱨᱟᱹᱠᱷᱤ ᱡᱚᱜᱟᱣ ᱟᱨ ᱟᱯᱱᱟᱨᱟᱜ ᱯᱚᱨᱤᱵᱮᱥ ᱥᱮ ᱟᱯᱱᱟᱨ ᱡᱟᱹᱛ ᱠᱚ ᱛᱟᱞᱟᱨᱮ ᱢᱤᱫᱴᱮᱱ ᱢᱟᱱᱚᱵᱚᱛᱟ ᱨᱟᱹᱠᱷᱤ ᱡᱚᱜᱟᱣ ᱫᱚ ᱡᱚᱛᱚ ᱦᱚᱲᱟᱜ ᱜᱮ ᱡᱟᱹᱨᱩᱲ ᱫᱟᱭᱤᱛ ᱢᱮᱱᱟᱜ ᱛᱟᱵᱚᱱᱟ᱾